ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱩᱲᱤᱥᱥᱟ ᱯᱚᱱᱚᱛ ᱵᱷᱚᱸᱡᱽ ᱫᱤᱥᱚᱢ᱾ ᱛᱮᱦᱮᱧ ᱟᱯᱮ ᱛᱩᱞᱩᱡ ᱤᱧ ᱢᱤᱫ ᱜᱟᱞᱢᱟᱨᱟᱣ ᱥᱟᱱᱟᱧ ᱠᱟᱱ ᱛᱟᱵᱚᱱᱟ᱾ ᱡᱩᱫᱤ ᱵᱟᱹᱧ ᱜᱟᱞᱢᱟᱨᱟᱣ ᱠᱟᱱᱟ, ᱮᱱᱠᱷᱟᱱᱤᱧ ᱵᱩᱡᱷᱟᱹᱣᱮᱫᱼᱟ ᱟᱨᱤᱧ ᱴᱷᱤᱠᱟᱹ ᱫᱟᱲᱮᱭᱟᱜ ᱠᱟᱱᱟ ᱟᱵᱚᱣᱟᱜ ᱡᱟᱹᱛᱤ, ᱟᱵᱚᱣᱟᱜ ᱥᱟᱶᱛᱟ, ᱟᱵᱚᱣᱟᱜ ᱞᱟᱭᱼᱞᱟᱠᱪᱟᱨ ᱟᱛᱟᱨ ᱛᱚᱨᱚᱡᱚᱜ ᱞᱟᱹᱜᱤᱫ ᱛᱮ ᱵᱚᱛᱚᱨ ᱜᱮ ᱜᱚᱛᱚᱨ ᱦᱤᱡᱩᱜ ᱠᱟᱱᱟ ᱩᱱᱠᱩ ᱫᱟᱹᱱᱢᱤ ᱠᱚᱣᱟᱜ ᱥᱩᱭᱟᱹ ᱥᱮᱸᱜᱮᱞ᱾ ᱩᱱᱠᱩ ᱫᱟᱹᱱᱢᱤ ᱠᱚᱣᱟᱜ ᱥᱩᱭᱟᱹ ᱥᱮᱸᱜᱮᱞ ᱛᱮ ᱟᱵᱚᱣᱟᱜ ᱥᱟᱶᱛᱟ ᱥᱟᱱᱟᱢ ᱟᱛᱟᱨ ᱛᱚᱨᱚᱡ ᱩᱛᱟᱹᱨᱚᱜᱼᱟ᱾ ᱟᱨ ᱯᱟᱞᱮᱱᱚᱜ ᱚᱱᱟ ᱨᱮᱱ ᱫᱟᱭᱤ ᱫᱚ ᱟᱵᱚ ᱜᱮᱵᱚ ᱦᱩᱭᱩᱜᱼᱟ, ᱟᱵᱚ ᱜᱮᱵᱚ ᱦᱩᱭᱩᱜᱼᱟ᱾ ᱛᱚ ᱚᱱᱟ ᱫᱩᱠᱷᱟᱹᱞᱤ ᱜᱷᱚᱴᱚᱱ ᱠᱚ ᱚᱱᱛᱚᱨ ᱡᱤᱣᱤ ᱡᱟᱯᱟᱜ ᱨᱮ ᱵᱟᱭ ᱥᱟᱦᱚᱵ ᱠᱟᱱ ᱠᱷᱟᱹᱛᱤᱨ ᱛᱮᱦᱮᱧ ᱟᱯᱮ ᱴᱷᱮᱱᱤᱧ ᱥᱚᱫᱚᱨᱮᱫ ᱛᱟᱵᱚᱱᱟ᱾ ᱟᱨ ᱚᱱᱠᱟᱧ ᱥᱚᱫᱚᱨᱮᱜᱼᱟ, ᱟᱨ ᱚᱱᱟ ᱠᱷᱟᱹᱛᱤᱨ ᱤᱧ ᱥᱚᱫᱚᱨᱟ, ᱡᱮᱢᱚᱱ ᱵᱚᱱ ᱪᱤᱨᱜᱟᱹᱞᱚᱜ ᱢᱟ ᱟᱨ ᱵᱚᱱ ᱪᱮᱛᱟᱣᱱᱟᱜ ᱢᱟ᱾ ᱡᱩᱫᱤ ᱵᱟᱵᱚᱱ ᱪᱤᱨᱜᱟᱹᱞᱚᱜᱼᱟ, ᱮᱱᱠᱷᱟᱱ ᱱᱚᱝᱠᱟ ᱜᱮ ᱟᱵᱚ ᱫᱚᱠᱚ ᱪᱟᱵᱟ ᱵᱚᱱᱟ᱾ ᱱᱚᱝᱠᱟ ᱜᱮ ᱟᱵᱚ ᱵᱚᱱ ᱪᱟᱵᱟ ᱵᱚᱱᱟ, ᱪᱟᱵᱟ ᱵᱚᱱᱟ ᱠᱚ᱾ ᱜᱚᱪᱚᱨ ᱯᱩᱲᱤᱭᱟᱹ ᱡᱟᱦᱟᱸ ᱞᱮᱠᱟ ᱰᱟᱹᱝᱨᱤ ᱢᱮᱨᱚᱢ ᱵᱷᱤᱰᱤ ᱠᱚ ᱟᱹᱛᱤᱧ ᱯᱷᱩᱨᱪᱟᱹᱭᱟ, ᱚᱱᱠᱟ ᱟᱵᱚ ᱫᱚᱠᱚ ᱟᱹᱛᱤᱧ ᱯᱷᱩᱨᱪᱟᱹ ᱩᱛᱟᱹᱨ ᱵᱚᱱᱟ᱾ ᱵᱟᱲᱟᱭ ᱟᱠᱟᱫ ᱜᱮᱭᱟ ᱯᱮ ᱵᱚᱭᱦᱟ, ᱱᱤᱛᱚᱝ ᱟᱵᱚ ᱱᱚᱣᱟ ᱟᱹᱯᱱᱟᱹᱛ ᱫᱤᱥᱚᱢ ᱢᱟᱱᱮ ᱥᱟᱫᱷᱤᱱ ᱵᱷᱟᱨᱚᱛ ᱨᱮ ᱟᱵᱚ ᱟᱹᱫᱤᱵᱟᱹᱥᱤ ᱠᱚ ᱵᱚᱦᱚᱜ ᱨᱮᱠᱚ ᱡᱚᱨᱮᱭᱟ ᱟᱵᱚᱱ ᱠᱟᱱᱟ, ᱢᱚᱪᱟ ᱨᱮ ᱢᱮᱫᱦᱟ ᱨᱮᱠᱚ ᱡᱚᱨᱮᱭᱟ ᱟᱵᱚᱱ ᱠᱟᱱᱟ᱾ ᱩᱱᱠᱩ ᱚᱬᱚ ᱟᱹᱫᱤᱵᱟᱹᱥᱤ, ᱩᱱᱠᱩ ᱚᱬᱚ ᱟᱹᱫᱤᱵᱟᱹᱥᱤ ᱠᱚ ᱡᱚᱨᱮᱭᱟ ᱟᱵᱚᱱ ᱠᱟᱱᱟ᱾ ᱵᱤᱡᱮᱯᱤ ᱥᱚᱨᱠᱟᱨ ᱪᱩᱯ᱾ ᱡᱩᱫᱤᱢ ᱠᱟᱞᱠᱟᱞᱟᱣ ᱟᱨᱮᱥᱴᱮᱭᱟ, ᱮᱱᱠᱷᱟᱱ ᱟᱨᱮᱥᱴᱮᱭᱟ, ᱫᱚᱦᱚ ᱠᱟᱭᱟ, ᱵᱟᱭ ᱠᱟᱭᱟᱭ, ᱛᱟᱠᱤ ᱟᱵᱚᱨᱮᱱ ᱟᱹᱫᱤᱵᱟᱹᱥᱤ ᱠᱚ ᱟᱵᱚ ᱟᱞᱚᱵᱚᱱ ᱦᱟᱢᱞᱟ ᱫᱟᱲᱮᱭᱟᱭ ᱢᱟ᱾ ᱱᱚᱣᱟ ᱦᱚᱸᱯᱮ ᱧᱮᱞ ᱜᱮ ᱛᱟᱵᱚᱱᱟ ᱥᱳᱥᱟᱞ ᱢᱤᱰᱤᱭᱟ ᱨᱮ, ᱟᱨ ᱯᱮ ᱵᱟᱲᱟᱭᱮᱫ ᱜᱮ ᱛᱟᱵᱚᱱᱟ᱾ ᱟᱨ ᱱᱚᱣᱟ ᱦᱚᱸᱯᱮ ᱵᱟᱲᱟᱭᱮᱫ ᱜᱮᱭᱟ, ᱵᱚᱥᱤ ᱡᱟᱦᱟᱸ ᱞᱮᱠᱟ ᱢᱚণᱤᱯᱩᱨ ᱨᱮ ᱥᱮᱸᱜᱮᱞ ᱡᱩᱞᱩᱜ ᱠᱟᱱᱟ, ᱟᱹᱫᱤᱵᱟᱹᱥᱤ ᱠᱚ ᱟᱛᱟᱨ ᱚᱪᱚᱜ ᱠᱟᱱᱟ, ᱟᱹᱫᱤᱵᱟᱹᱥᱤ ᱠᱚ ᱜᱚᱡ ᱦᱚᱪᱚᱜ ᱠᱟᱱᱟ, ᱟᱨ ᱟᱹᱫᱤᱵᱟᱹᱥᱤ ᱠᱩᱲᱤ ᱠᱚᱫᱚ ᱵᱤᱱ ᱵᱚᱥᱛᱚᱨ ᱛᱮ, ᱢᱟᱱᱮ ᱞᱟᱹᱢᱴᱤ ᱠᱟᱛᱮ ᱜᱚᱴᱟ ᱵᱟᱡᱟᱨ ᱠᱚ ᱯᱮᱨᱮᱰ ᱦᱚᱪᱚᱭᱮᱫ ᱠᱚᱣᱟ ᱟᱨ ᱞᱟᱥᱴ ᱨᱮᱠᱚ ᱨᱮᱯᱮᱫ ᱠᱚᱣᱟ ᱟᱨ ᱠᱚ ᱢᱚᱰᱚᱨᱮᱫ ᱠᱚᱣᱟ᱾ ᱫᱟᱹᱲ ᱵᱟᱧᱪᱟᱣ ᱞᱟᱹᱜᱤᱫ ᱛᱮ ᱵᱤᱨ ᱥᱮᱫ ᱠᱚ ᱫᱟᱹᱲ ᱠᱮᱜᱼᱟ ᱯᱮᱭᱟ ᱠᱩᱲᱤ ᱥᱟᱶᱛᱮ ᱢᱤᱫᱴᱟᱝ ᱵᱟᱵᱟ ᱞᱮᱠᱟᱱ ᱦᱚᱲ᱾ ᱠᱩᱫᱟᱹᱣ ᱥᱟᱵ ᱠᱟᱛᱮ ᱠᱚ ᱩᱱᱤ ᱵᱟᱵᱟ ᱞᱮᱠᱟᱱ ᱦᱚᱲ ᱠᱚ ᱜᱚᱡ ᱠᱮᱫᱮ ᱜᱮᱭᱟ, ᱟᱨ ᱩᱱᱠᱩ ᱠᱩᱲᱤ ᱠᱩᱫᱟᱹᱣ ᱥᱟᱵ ᱠᱟᱛᱮ, ᱟᱜᱟᱨ ᱡᱤᱵᱚᱱᱮᱢ ᱠᱩᱥᱤᱭᱟᱜ ᱠᱟᱱᱟ, ᱮᱱᱠᱷᱟᱱ ᱢᱟ ᱟᱢᱟᱜ ᱦᱚᱲᱢᱚ ᱨᱮᱭᱟᱜ ᱞᱩᱜᱽᱲᱤ ᱡᱟᱠᱮ ᱚᱪᱚᱜ ᱢᱮ ᱠᱚ ᱢᱮᱛᱟ ᱠᱚ ᱠᱟᱱᱟ᱾ ᱡᱤᱵᱚᱱ ᱵᱟᱧᱪᱟᱣ ᱠᱷᱟᱹᱛᱤᱨ ᱛᱮ ᱩᱱᱠᱩ ᱦᱚᱲᱢᱚ ᱨᱮᱭᱟᱜ ᱞᱩᱜᱽᱲᱤ ᱠᱚ ᱚᱪᱚᱜ ᱠᱮᱜᱼᱟ᱾ ᱚᱪᱚᱜ ᱠᱟᱛᱮ ᱦᱚᱨ ᱦᱚᱨ ᱛᱮᱠᱚ ᱯᱮᱨᱮᱰ ᱦᱚᱪᱚ ᱠᱮᱫ ᱠᱚᱣᱟ᱾ ᱟᱯᱟᱱ ᱟᱹᱯᱤᱱ ᱠᱚ ᱥᱟᱵ ᱟᱠᱟᱫ ᱠᱚᱣᱟ, ᱞᱚᱪᱟ ᱠᱷᱟᱢᱪᱟᱣ ᱠᱚ ᱤᱫᱤᱭᱮᱫ ᱠᱚᱣᱟ᱾ ᱥᱟᱫᱷᱤᱱ ᱵᱷᱟᱨᱚᱛ ᱨᱮ ᱟᱹᱯᱱᱟᱹᱛ ᱫᱤᱥᱚᱢ ᱨᱮ ᱱᱚᱝᱠᱟ ᱦᱩᱭ ᱟᱠᱟᱱᱟ᱾ ᱱᱚᱣᱟ ᱫᱤᱥᱚᱢ ᱟᱹᱯᱱᱟᱹᱛᱚᱜ ᱞᱟᱹᱜᱤᱫ ᱛᱮ ᱟᱵᱚᱨᱮᱱ ᱵᱤᱨ ᱠᱚ ᱛᱤᱱᱟᱹᱜ ᱠᱚ ᱡᱤᱭᱟᱹᱛ ᱟᱠᱟᱱᱟ, ᱱᱚᱣᱟ ᱫᱤᱥᱚᱢ ᱯᱷᱩᱨᱜᱟᱹᱞ ᱞᱟᱹᱜᱤᱫ ᱛᱮ ᱟᱵᱚᱨᱮᱱ ᱵᱤᱨ ᱠᱚ ᱛᱤᱱᱟᱹᱜ ᱠᱚ ᱦᱮᱞᱮᱡ ᱦᱚᱪᱚ ᱟᱠᱟᱱᱟ, ᱛᱤᱱᱟᱹᱜ ᱠᱚ ᱥᱚᱦᱤᱫ ᱟᱠᱟᱱᱟ᱾ ᱩᱱᱠᱩ ᱟᱹᱫᱤᱵᱟᱹᱥᱤ ᱠᱚ ᱥᱚᱦᱤᱫ ᱟᱠᱟᱱᱟ? ᱵᱟᱝᱟ᱾ ᱚᱱᱠᱟ ᱜᱷᱚᱴᱚᱱᱟ ᱡᱩᱫᱤ ᱟᱠᱚᱨᱮᱱ ᱢᱤᱥᱨᱟ ᱛᱮ ᱦᱩᱭ ᱠᱚᱜᱼᱟ, ᱚᱱᱠᱟ ᱜᱷᱚᱴᱚᱱᱟ ᱡᱩᱫᱤ ᱩᱱᱠᱩ ᱵᱤᱡᱮᱯᱤ ᱨᱮᱱ ᱮᱢᱮᱞᱮ, ᱮᱢᱯᱤ ᱨᱮᱱ ᱢᱤᱥᱨᱟ ᱠᱚ ᱵᱟᱠᱷᱟᱱ ᱦᱚᱯᱚᱱ ᱮᱨᱟ ᱠᱚ ᱪᱮᱛᱟᱱ ᱱᱚᱝᱠᱟ ᱜᱷᱚᱴᱚᱱᱟ ᱜᱷᱚᱴᱟᱣ ᱠᱚᱜᱼᱟ, ᱮᱱᱠᱷᱟᱱ ᱟᱵᱚ ᱫᱚ ᱟᱹᱫᱤᱵᱟᱹᱥᱤ ᱛᱚ ᱥᱟᱥᱛᱟ ᱜᱮᱭᱟ ᱵᱚ᱾ ᱢᱮ 4 ᱛᱟᱹᱨᱤᱠᱷ ᱨᱮ ᱱᱚᱣᱟ ᱜᱷᱚᱴᱚᱱᱟ ᱜᱷᱚᱴᱟᱣ ᱞᱮᱱᱟ᱾ ᱢᱮ 4 ᱛᱟᱹᱨᱤᱠᱷ ᱨᱮ ᱱᱚᱣᱟ ᱜᱷᱚᱴᱚᱱᱟ ᱜᱷᱚᱴᱟᱣ ᱞᱮᱱᱟ᱾ 76, 77 ᱰᱮᱡ ᱯᱚᱨᱮ ᱩᱛᱟᱹᱨ ᱢᱤᱫ ᱦᱚᱲᱮ ᱟᱨᱮᱥᱴ ᱟᱠᱟᱫᱮᱭᱟ᱾ ᱢᱤᱫ ᱦᱚᱲ ᱠᱚ ᱟᱨᱮᱥᱴ ᱟᱠᱟᱫᱮᱭᱟ᱾ ᱚᱱᱟ ᱦᱚᱸ ᱟᱨᱮᱥᱴ ᱠᱟᱛᱮ ᱠᱚ ᱫᱚᱦᱚᱭ ᱟᱠᱟᱫᱮᱭᱟ᱾ ᱩᱱᱟᱹᱜ ᱜᱚᱴ ᱜᱚᱴ ᱩᱱᱠᱩ ᱚᱬ ᱟᱹᱫᱤᱵᱟᱹᱥᱤ ᱠᱚ ᱛᱟᱦᱮᱸ ᱠᱟᱱᱟ, ᱞᱚᱞᱚ ᱦᱟᱛᱟᱝᱤᱭᱟᱹ, ᱵᱟᱭ ᱧᱮᱞ ᱧᱟᱢᱮᱫ ᱠᱚᱣᱟ᱾ ᱢᱤᱫ ᱦᱚᱲᱮ ᱟᱨᱮᱥᱴ ᱟᱠᱟᱫᱮᱭᱟ, ᱫᱚᱦᱚ ᱠᱟᱛᱮ ᱵᱟᱭ ᱟᱠᱟᱫᱮᱭᱟ᱾ ᱢᱚণᱤᱯᱩᱨ ᱨᱤᱱᱤᱡ ᱥᱤᱨᱟᱹ ᱢᱚᱱᱛᱨᱤ ᱪᱮᱫ ᱮ ᱢᱮᱱᱮᱜᱼᱟ? ᱢᱮᱱᱮ ᱱᱚᱝᱠᱟ ᱫᱚ ᱟᱹᱰᱤ ᱜᱟᱱ ᱦᱟᱡᱟᱨ ᱦᱟᱡᱟᱨ ᱜᱷᱚᱴᱚᱱᱟ ᱜᱷᱚᱴᱟᱜ ᱠᱟᱱᱟ, ᱢᱟᱱᱮ ᱵᱟᱭ ᱠᱷᱟᱹᱛᱤᱨᱟᱜ ᱠᱟᱱᱟ᱾ ᱪᱷᱤᱭᱟᱱ ᱵᱤᱡᱮᱯᱤ ᱥᱚᱨᱠᱟᱨ, ᱪᱷᱤᱭᱟᱱ, ᱪᱷᱤ, ᱛᱷᱩ᱾ ᱢᱚণᱤᱯᱩᱨ ᱨᱮᱦᱚᱸ ᱵᱤᱡᱮᱯᱤ ᱥᱚᱨᱠᱟᱨ, ᱥᱮᱱᱴᱨᱟᱞ ᱨᱮᱦᱚᱸ ᱵᱤᱡᱮᱯᱤ ᱥᱚᱨᱠᱟᱨ᱾ ᱨᱟᱥᱴᱨᱚᱯᱚᱛᱤ ᱢᱚᱦᱟᱢᱚᱦᱤᱢ ᱫᱨᱚᱯᱚᱫᱤ ᱢᱩᱨᱢᱩ, ᱩᱱᱤ ᱦᱚᱸ ᱵᱤᱡᱮᱯᱤ ᱥᱚᱨᱠᱟᱨᱤ ᱵᱟᱪᱷᱟᱣ ᱛᱩᱫᱤᱡ ᱠᱟᱱᱟᱭ, ᱚᱸᱰᱮ ᱫᱚᱲᱚᱢ ᱟᱠᱟᱫᱮᱭᱟᱭ᱾ ᱢᱮᱱᱠᱷᱟᱱ ᱫᱩᱠ ᱵᱩᱡᱷᱟᱹᱜᱼᱟ, ᱩᱱᱤᱭᱟᱜ ᱦᱚᱸ ᱱᱚᱣᱟ ᱪᱮᱛᱟᱱ ᱛᱮ ᱢᱤᱫᱴᱟᱝ ᱜᱟᱱ ᱟᱲᱟᱝ ᱵᱟᱝ ᱚᱰᱚᱠᱚᱜ ᱠᱟᱱᱟ, ᱢᱤᱫᱴᱟᱝ ᱜᱟᱱ ᱟᱹᱲᱟᱹ ᱵᱟᱭ ᱚᱰᱚᱠᱚᱜ ᱠᱟᱱᱟ, ᱢᱤᱫᱴᱟᱝ ᱜᱟᱱ ᱟᱹᱭᱟᱹᱛ ᱵᱟᱭ ᱨᱚᱲ ᱫᱟᱲᱮᱭᱟᱜ ᱠᱟᱱᱟ ᱱᱚᱣᱟ ᱪᱮᱛᱟᱱ ᱛᱮ, ᱣᱟᱨᱰ ᱵᱟᱭ ᱨᱚᱲ ᱫᱟᱲᱮᱭᱟᱜ ᱠᱟᱱᱟ, ᱵᱟᱭ ᱯᱷᱚᱴᱮᱞᱚᱜ ᱠᱟᱱ ᱛᱟᱭᱟ᱾ ᱢᱚᱦᱟᱢᱚᱦᱤᱢ ᱨᱟᱥᱴᱨᱚᱯᱚᱛᱤ ᱜᱚᱢᱠᱮ, ᱟᱢ ᱛᱩᱞᱩᱡ ᱡᱚᱨᱛᱤ ᱟᱛᱮ ᱱᱮᱦᱚᱨ ᱫᱚ ᱱᱚᱣᱟ ᱜᱮ ᱠᱟᱱᱟ, ᱟᱢᱟᱜ ᱫᱤᱥᱚᱢ ᱨᱮ, ᱟᱢᱟᱜ ᱨᱟᱡᱽ ᱨᱮ, ᱟᱢᱨᱤᱱ ᱟᱹᱫᱤᱵᱟᱹᱥᱤ ᱦᱚᱲ ᱠᱚ ᱱᱚᱝᱠᱟ ᱠᱚ ᱚᱛᱛᱟᱪᱟᱨ ᱦᱚᱪᱚᱜ ᱠᱟᱱᱟ, ᱮᱱᱦᱚᱸ ᱱᱤᱱᱟᱹᱜ ᱜᱟᱱ ᱵᱟᱢ ᱨᱚᱲᱮᱫᱼᱟ ᱪᱮᱫᱟᱜ? ᱱᱤᱱᱟᱹᱜ ᱜᱟᱱ ᱵᱟᱢ ᱨᱚᱲ ᱫᱟᱲᱮᱭᱟᱜ ᱠᱟᱱᱟ ᱪᱮᱫ ᱠᱷᱟᱹᱛᱤᱨ? ᱪᱮ ᱢᱚᱪᱟ ᱨᱮᱠᱚ ᱢᱩᱠᱷᱟᱹᱲ ᱟᱠᱟᱫ ᱢᱮᱭᱟ? ᱟᱢ ᱦᱚᱸᱢ ᱟᱹᱫᱤᱵᱟᱹᱥᱤ ᱠᱟᱱ ᱜᱮᱭᱟ, ᱟᱨ ᱟᱢ ᱞᱮᱠᱟᱱ ᱟᱹᱫᱤᱵᱟᱹᱥᱤ ᱠᱩᱲᱤ ᱜᱮ ᱵᱤᱱ ᱵᱚᱥᱛᱚᱨ ᱛᱮ ᱢᱟᱱᱮ ᱞᱟᱹᱢᱴᱤ ᱠᱟᱛᱮ ᱨᱟᱥᱛᱟ ᱨᱮᱠᱚ ᱯᱮᱨᱮᱰ ᱠᱮᱫ ᱠᱚᱣᱟ᱾ ᱟᱢ ᱠᱤ ᱱᱚᱣᱟ ᱞᱟᱡᱟᱣ ᱥᱚᱨᱚᱢ ᱵᱟᱢ ᱵᱩᱡᱷᱟᱹᱣᱮᱫᱼᱟ? ᱟᱢ ᱠᱤ ᱱᱚᱣᱟ ᱜᱷᱚᱴᱚᱱ ᱪᱮᱛᱟᱱ ᱨᱮ ᱫᱩᱠ ᱦᱟᱹᱭᱟᱹᱛ ᱵᱟᱭ ᱥᱟᱢᱵᱟᱣᱟᱢ ᱠᱟᱱᱟ ᱚᱱᱛᱚᱨ ᱡᱤᱣᱤ ᱡᱟᱯᱟᱜ ᱨᱮ? ᱡᱩᱫᱤ ᱵᱟᱭ ᱥᱟᱢᱵᱟᱣᱟᱢ ᱠᱟᱱᱟ ᱫᱩᱠ ᱦᱟᱹᱭᱟᱹᱛ, ᱮᱱᱠᱷᱟᱱ ᱫᱚ ᱟᱢ ᱫᱚ ᱥᱟᱹᱨᱤᱜᱮ ᱟᱹᱫᱤᱵᱟᱹᱥᱤ ᱫᱚᱢ ᱵᱟᱝ ᱠᱟᱱᱟ᱾ ᱟᱢᱟᱜ ᱦᱚᱲᱢᱚ ᱨᱮᱫᱚ ᱟᱹᱫᱤᱵᱟᱹᱥᱤᱭᱟᱜ ᱢᱟᱭᱟᱢ ᱫᱚ ᱵᱟᱭ ᱞᱤᱸᱜᱤᱱ ᱠᱟᱱᱟ᱾ ᱟᱢ ᱞᱮᱠᱟᱱ ᱩᱱᱠᱩ ᱠᱩᱲᱤ ᱵᱚᱦᱤᱱ ᱠᱚ ᱵᱤᱱ ᱵᱚᱥᱛᱚᱨ ᱛᱮᱠᱚ ᱟᱥᱮᱱ ᱠᱮᱫ ᱠᱚᱣᱟ᱾ ᱢᱮᱫᱦᱟ ᱫᱟᱯᱟᱞ ᱠᱟᱛᱮ ᱩᱠᱩ ᱩᱠᱩ ᱫᱚ ᱚᱱᱟ ᱥᱳᱥᱟᱞ ᱢᱤᱰᱤᱭᱟ ᱨᱮ ᱵᱷᱤᱰᱤᱭᱳ ᱫᱚ ᱟᱞᱚᱢ ᱧᱮᱞᱟ᱾ ᱟᱢᱟᱜ ᱦᱚᱸ ᱫᱟᱲᱮ ᱢᱮᱱᱟᱜ ᱜᱮᱭᱟ, ᱟᱢᱟᱜ ᱦᱚᱸ ᱫᱚᱢ ᱢᱮᱱᱟᱜ ᱜᱮᱭᱟ, ᱟᱢᱟᱜ ᱦᱚᱸ ᱨᱚᱲ ᱨᱮᱱᱟᱜ ᱟᱹᱭᱫᱟᱹᱨᱤ ᱢᱮᱱᱟᱜ ᱛᱟᱢᱟ᱾ ᱟᱢ ᱨᱚᱲ ᱟᱠᱟᱫ ᱠᱷᱟᱱ ᱜᱮ ᱫᱤᱥᱚᱢ ᱡᱟᱠᱮ ᱦᱤᱞᱟᱹᱣ ᱩᱛᱟᱹᱨᱚᱜᱼᱟ, ᱫᱚᱨᱠᱟᱨ ᱯᱟᱲᱟᱣ ᱠᱷᱟᱱ ᱫᱤᱥᱚᱢ ᱰᱷᱟᱹᱣ ᱩᱛᱟᱹᱨᱚᱜᱼᱟ᱾ ᱩᱱᱟᱹᱜ ᱮᱢ ᱫᱟᱲᱮᱭᱟᱜᱼᱟ, ᱩᱱᱟᱹᱜ ᱮᱢ ᱫᱟᱲᱮᱭᱟᱜᱼᱟ, ᱛᱚᱞ ᱦᱟᱹᱛᱤ ᱞᱮᱠᱟ ᱟᱞᱚᱢ ᱛᱷᱤᱨ ᱠᱚᱜᱼᱟ᱾ ᱟᱞᱮ ᱫᱩᱠ ᱞᱮ ᱵᱩᱡᱷᱟᱹᱣᱮᱫᱼᱟ, ᱟᱢᱟᱜ ᱛᱷᱤᱨ ᱧᱮᱞ ᱛᱟᱞᱮ ᱟᱹᱰᱤ ᱫᱩᱠ ᱞᱮ ᱵᱩᱡᱷᱟᱹᱣᱮᱫᱼᱟ, ᱟᱹᱰᱤ ᱫᱩᱠ ᱞᱮ ᱵᱩᱡᱷᱟᱹᱣᱮᱫᱼᱟ᱾ ᱢᱟᱦᱟᱢᱟᱹᱱ ᱢᱟᱨᱟᱝ ᱜᱚᱢᱠᱮ, ᱱᱚᱨᱮᱱᱫᱨᱚ ᱫᱟᱢᱳᱫᱚᱨ ᱫᱟᱥ ᱢᱳᱫᱤ, ᱩᱱᱤ ᱪᱮᱫ ᱮ ᱢᱮᱱ ᱠᱮᱜᱼᱟ? 3 ᱢᱟᱹᱦᱱᱟᱹ ᱠᱷᱚᱱᱟᱜ 4 ᱢᱟᱹᱦᱱᱟᱹ ᱱᱚᱣᱟ ᱜᱷᱚᱴᱚᱱᱟ ᱜᱷᱚᱴᱟᱣ ᱠᱟᱛᱮ ᱦᱩᱭᱩᱜ ᱠᱟᱱ ᱜᱮᱭᱟ᱾ ᱩᱱᱤ 30 ᱥᱮᱠᱮᱱᱰ ᱜᱟᱱ ᱮ ᱨᱚᱲ ᱠᱮᱜᱼᱟ ᱱᱚᱣᱟ ᱪᱮᱛᱟᱱ ᱛᱮ᱾ ᱢᱮᱱᱮᱜᱼᱟᱭ, ᱡᱚᱛᱚ ᱢᱩᱠᱷᱭᱚᱢᱚᱱᱛᱨᱤ ᱠᱚᱧ ᱱᱮᱦᱚᱨᱮᱫ ᱠᱚᱣᱟ, ᱠᱩᱲᱤ ᱦᱚᱯᱚᱱ ᱞᱟᱹᱜᱤᱫ ᱛᱮᱫᱚ ᱩᱨᱤᱡ ᱟᱹᱭᱤᱱ ᱵᱮᱱᱟᱣ ᱛᱟᱵᱚᱱ ᱯᱮ ᱟᱨ ᱠᱚᱴᱷᱳᱨ ᱟᱹᱭᱤᱱ ᱵᱮᱱᱟᱣ ᱛᱟᱵᱚᱱ ᱯᱮ᱾ ᱠᱚᱴᱷᱳᱨ ᱫᱚᱱᱰᱚ ᱵᱚᱱ ᱮᱢᱟ ᱠᱚᱣᱟ᱾ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱠᱷᱟᱹᱛᱤᱨ ᱤᱧ ᱱᱚᱣᱟ ᱮᱠᱥᱚᱱ ᱤᱧ ᱦᱟᱛᱟᱣᱟ, ᱱᱚᱣᱟᱧ ᱱᱚᱝᱠᱟᱭᱟ, ᱱᱩᱭᱤᱧ ᱤᱥᱛᱚᱯᱷᱟ ᱦᱚᱪᱚᱭᱟ, ᱱᱩᱭ ᱨᱤᱡᱟᱨᱵᱷᱮᱥᱚᱱ ᱮ ᱮᱢᱟ᱾ ᱚᱱᱟ ᱫᱚ ᱛᱤᱥ ᱦᱚᱸ ᱵᱟᱭ ᱨᱚᱲ ᱫᱟᱲᱮᱭᱟᱜ ᱠᱟᱱᱟ, ᱵᱟᱭ ᱨᱚᱲᱮᱜᱼᱟ᱾ ᱮᱠᱥᱚᱱ ᱦᱟᱛᱟᱣ ᱨᱮᱭᱟᱜ ᱫᱚ ᱵᱟᱭ ᱨᱚᱲᱮᱜᱼᱟ᱾ ᱪᱮᱫ ᱠᱷᱟᱹᱛᱤᱨ? ᱩᱱᱠᱩ ᱜᱷᱚᱴᱚᱱᱟ ᱜᱷᱚᱴᱟᱣ ᱠᱚᱫᱚ ᱠᱚ ᱦᱚᱲ ᱟᱹᱫᱤᱵᱟᱹᱥᱤ ᱠᱟᱱᱟ, ᱚᱱᱟ ᱠᱷᱟᱹᱛᱤᱨ᱾ ᱪᱮᱫ ᱮᱱᱛᱮᱫ ᱵᱤᱡᱮᱯᱤ ᱨᱮᱱ ᱦᱚᱲ ᱜᱮ ᱩᱱᱠᱩ ᱫᱚ ᱚᱱᱟ ᱫᱚ ᱦᱟᱸᱜ ᱵᱟᱭ ᱨᱚᱲ ᱠᱟᱜ, ᱪᱤᱠᱟᱹᱛᱮ ᱡᱷᱟᱱᱰᱟ ᱵᱟᱭ ᱛᱟᱦᱮᱸ ᱠᱟᱱᱟ ᱦᱩᱞ ᱚᱠᱛᱚ ᱨᱮ᱾ 4 ᱥᱮᱨᱢᱟ ᱢᱟᱲᱟᱝ ᱨᱮ ᱱᱚᱣᱟ ᱠᱟᱛᱷᱟ ᱤᱧ ᱢᱮᱱ ᱞᱮᱫ ᱛᱟᱦᱮᱸᱫ ᱪᱮ? 4 ᱥᱮᱨᱢᱟ ᱢᱟᱲᱟᱝ ᱨᱮ ᱱᱚᱣᱟ ᱠᱟᱛᱷᱟ ᱤᱧ ᱢᱮᱱ ᱞᱮᱫ ᱛᱟᱦᱮᱸᱫ, ᱡᱩᱫᱤ ᱵᱚᱭᱦᱟ ᱵᱤᱡᱮᱯᱤ ᱵᱚ ᱫᱟᱲᱮᱭᱟᱭᱟ, ᱮᱱᱠᱷᱟᱱ ᱱᱚᱝᱠᱟ ᱜᱮ ᱟᱵᱚ ᱫᱚᱭ ᱦᱟᱹᱞᱤᱠ ᱵᱚᱱᱟ, ᱦᱟᱹᱭᱟᱹᱛ ᱦᱚᱪᱚ ᱵᱚᱱᱟᱭ, ᱦᱟᱨᱠᱮᱛ ᱵᱚᱱᱟᱭ, ᱥᱟᱥᱮᱛ ᱵᱚᱱᱟᱭ᱾ ᱱᱤᱛᱚᱜ ᱡᱟᱦᱟᱸ ᱞᱮᱠᱟ ᱫᱤᱥᱚᱢᱮ ᱠᱤᱨᱤᱧ ᱟᱹᱠᱷᱨᱤᱧᱟ, ᱫᱤᱥᱚᱢᱮ ᱵᱮᱯᱟᱨᱮᱜᱼᱟ, ᱵᱟᱵᱚ ᱨᱚᱲ ᱫᱟᱲᱮᱭᱟᱜ ᱠᱟᱱᱟ᱾ ᱡᱩᱫᱤ ᱨᱚᱲᱮᱫ ᱨᱮᱦᱚᱸ ᱠᱷᱟᱹᱛᱤᱨ ᱵᱟᱭ ᱦᱤᱡᱩᱜ ᱠᱟᱱᱟ᱾ ᱩᱱ ᱡᱚᱦᱚᱜ ᱟᱯᱮ ᱯᱮ ᱢᱮᱱ ᱞᱮᱫ ᱛᱟᱦᱮᱸᱫ ᱛᱟᱵᱚᱱ, ᱛᱤᱱᱟᱹᱜ ᱜᱟᱱ ᱪᱚᱝ ᱵᱤᱡᱮᱯᱤ ᱨᱮᱱ ᱪᱟᱢᱪᱟ ᱠᱚ, ᱵᱤᱡᱮᱯᱤ ᱨᱤᱱ ᱠᱮᱪᱟᱜ ᱨᱩᱴᱤ ᱡᱚᱢ ᱥᱮᱛᱟ ᱠᱚ, ᱪᱮᱫ ᱦᱚᱸ ᱵᱟᱢ ᱪᱮᱠᱟ ᱫᱟᱲᱮᱭᱟᱜᱼᱟ ᱟᱢ ᱫᱚ, ᱪᱮᱫ ᱦᱚᱸ ᱵᱟᱢ ᱪᱮᱠᱟ ᱫᱟᱲᱮᱭᱟᱜᱼᱟ ᱟᱢ ᱫᱚ᱾ ᱤᱧ ᱛᱮᱦᱮᱧ ᱩᱱᱠᱩᱧ ᱠᱩᱞᱤᱭᱮᱫ ᱯᱮᱭᱟ, ᱢᱚণᱤᱯᱩᱨ ᱨᱮ ᱥᱮᱸᱜᱮᱞ ᱡᱩᱞᱩᱜ ᱠᱟᱱᱟ, ᱟᱹᱫᱤᱵᱟᱹᱥᱤ ᱪᱮᱛᱟᱱ ᱨᱮᱠᱚ ᱡᱚᱨᱭᱟ ᱟᱠᱚ ᱠᱟᱱᱟ, ᱟᱹᱫᱤᱵᱟᱹᱥᱤ ᱠᱚ ᱦᱮᱞᱮᱡᱮᱫ ᱠᱚᱣᱟ, ᱩᱠᱩᱨ ᱟᱯᱮ? ᱪᱮᱫ ᱦᱚᱸ ᱵᱟᱯᱮ ᱪᱮᱠᱟ ᱫᱟᱲᱮᱭᱟᱜ ᱠᱟᱱᱟ, ᱵᱟᱯᱮ ᱨᱚᱲ ᱫᱟᱲᱮᱭᱟᱜᱼᱟ᱾ ᱠᱮᱵᱚᱞ ᱟᱯᱮ ᱫᱚ ᱵᱤᱡᱮᱯᱤ ᱯᱟᱨᱴᱤᱭᱟᱜ ᱠᱮᱪᱟᱜ ᱨᱩᱴᱤ ᱡᱚᱢ ᱛᱮᱜᱮ ᱯᱮ ᱟᱹᱥᱩᱞᱚᱜᱼᱟ, ᱟᱨ ᱚᱱᱟ ᱠᱷᱟᱹᱛᱤᱨ ᱪᱮᱫ ᱦᱚᱸ ᱵᱟᱯᱮ ᱨᱚᱲ ᱫᱟᱲᱮᱭᱟᱜᱼᱟ᱾ ᱟᱨ ᱚᱱᱟ ᱠᱮᱪᱟᱜ ᱨᱩᱴᱤ ᱡᱚᱢ ᱠᱟᱛᱮ ᱜᱮ ᱯᱟᱸᱡᱟ ᱯᱟᱸᱡᱟ ᱛᱮᱜᱮ ᱟᱯᱮᱭᱟᱜ ᱫᱤᱱ ᱠᱷᱟᱸᱰᱟᱜ ᱛᱟᱯᱮᱭᱟ, ᱦᱟᱭ ᱦᱟᱭ ᱛᱮ ᱫᱤᱱ ᱛᱟᱯᱮ ᱪᱟᱞᱟᱜᱼᱟ᱾ ᱮᱱᱦᱚᱸ ᱟᱯᱮᱭᱟᱜ ᱩᱛᱱᱟᱹᱣ ᱛᱤᱥ ᱦᱚᱸ ᱵᱟᱭ ᱦᱩᱭ ᱫᱟᱲᱮᱭᱟᱜᱼᱟ, ᱵᱚᱨᱚᱝ ᱛᱮᱦᱚᱸ ᱯᱮ ᱱᱤᱫᱟᱹᱱᱚᱜᱼᱟ᱾ ᱤᱱᱟᱹ ᱫᱚ ᱵᱷᱟᱹᱜᱤ ᱞᱮᱠᱟ ᱵᱟᱲᱟᱭ ᱫᱚᱦᱚ ᱠᱟᱜ ᱯᱮ᱾ ᱟᱨ ᱥᱟᱶᱛᱟ ᱛᱤᱥ ᱦᱚᱸ ᱵᱟᱭ ᱤᱠᱟᱹ ᱯᱮᱭᱟ, ᱟᱨ ᱟᱹᱫᱤᱵᱟᱹᱥᱤ ᱛᱤᱥ ᱦᱚᱸ ᱵᱟᱠᱚ ᱤᱠᱟᱹ ᱯᱮᱭᱟ, ᱫᱷᱚᱨᱢᱚ ᱦᱚᱸ ᱵᱟᱭ ᱤᱠᱟᱹ ᱯᱮᱭᱟ᱾ ᱩᱱᱠᱩᱣᱟᱜ ᱠᱟᱛᱷᱟ ᱱᱚᱣᱟ ᱫᱚᱧ ᱢᱮᱱᱟ, ᱡᱟᱦᱟᱸᱭ ᱠᱚ ᱟᱵᱚᱨᱮᱱ ᱟᱹᱫᱤᱵᱟᱹᱥᱤ ᱦᱚᱲ ᱠᱚ ᱟᱹᱛᱩ ᱟᱹᱛᱩ ᱪᱟᱞᱟᱣ ᱠᱟᱛᱮ ᱵᱤᱡᱮᱯᱤ ᱨᱮ ᱵᱷᱳᱴ ᱮᱢ ᱞᱟᱹᱜᱤᱫ ᱠᱚ ᱱᱮᱦᱚᱨ ᱵᱚᱱᱟ, ᱯᱩᱭᱥᱟᱹ ᱠᱚ ᱪᱟᱪᱷᱟᱣ ᱵᱚᱱᱟ, ᱩᱱᱠᱩ ᱧᱮᱞᱮᱫᱼᱟ ᱛᱚᱯᱮ ᱱᱤᱛᱚᱜ? ᱧᱮᱞᱮᱫᱼᱟ ᱛᱚᱯᱮ ᱱᱤᱛᱚᱜ ᱥᱮᱸᱜᱮᱞ ᱚᱠᱟ ᱞᱮᱠᱟ ᱡᱩᱞᱩᱜ ᱠᱟᱱᱟ? ᱟᱨᱮ, ᱩᱱᱤ ᱦᱚᱸ ᱚᱠᱚᱭᱤᱡ ᱦᱚᱯᱚᱱ ᱮᱨᱟ ᱠᱟᱱ ᱪᱚᱭ, ᱩᱱᱤ ᱦᱚᱸ ᱚᱠᱚᱭᱤᱡ ᱢᱤᱥᱨᱟ ᱠᱟᱱ ᱪᱚᱭ, ᱩᱱᱤ ᱦᱚᱸ ᱚᱠᱚᱭᱤᱡ ᱟᱭᱳ ᱠᱟᱱ ᱪᱚᱭ, ᱩᱱᱤ ᱦᱚᱸ ᱚᱠᱚᱭᱤᱡ ᱫᱮᱵᱷᱟᱜᱤᱱ ᱠᱟᱱ ᱪᱚᱭ᱾ ᱚᱱᱟ ᱜᱷᱚᱴᱚᱱᱟ ᱡᱩᱫᱤ ᱱᱤᱡᱮᱨᱟᱜ ᱦᱩᱭ ᱠᱚᱜᱼᱟ, ᱮᱱᱠᱷᱟᱱ ᱚᱠᱟ ᱞᱮᱠᱟ ᱵᱩᱡᱷᱟᱹᱜᱼᱟ? ᱚᱠᱟ ᱞᱮᱠᱟ ᱵᱩᱡᱷᱟᱹᱜᱼᱟ? ᱫᱤᱠ, ᱟᱵᱚ ᱚᱱᱟ ᱩᱭᱦᱟᱹᱨ ᱫᱚᱨᱠᱟᱨ᱾ ᱟᱵᱚ ᱚᱱᱟ ᱪᱮᱛᱟᱣᱱᱟ ᱫᱚᱨᱠᱟᱨ, ᱟᱵᱚ ᱚᱱᱟ ᱪᱤᱨᱜᱟᱹᱞᱚᱜ ᱫᱚᱨᱠᱟᱨ᱾ ᱡᱩᱫᱤ ᱵᱟᱵᱚ ᱪᱤᱨᱜᱟᱹᱞᱚᱜᱼᱟ, ᱦᱟᱯᱮᱱ ᱫᱤᱱ ᱨᱮᱯᱮ ᱧᱮᱞᱟ ᱱᱩᱭ ᱥᱚᱨᱠᱟᱨᱮ ᱢᱩᱪᱟᱹᱫ ᱩᱛᱟᱹᱨ ᱵᱚᱱᱟ᱾ ᱟᱵᱚ ᱢᱩᱪᱟᱹᱫ ᱞᱟᱹᱜᱤᱫ ᱛᱮᱜᱮ ᱛᱚ ᱤᱭᱩᱥᱤᱥᱤ ᱟᱹᱜᱩᱭᱮᱫᱼᱟᱭ᱾ ᱚᱠᱟ ᱨᱮᱫᱚ ᱠᱚ ᱜᱚᱡ ᱮᱫ ᱵᱚᱱᱟ, ᱚᱠᱟ ᱫᱚ ᱞᱟᱹᱢᱴᱤ ᱠᱟᱛᱮ ᱟᱵᱚᱨᱮᱱ ᱢᱤᱥᱨᱟ ᱠᱚ ᱟᱥᱮᱱᱮᱫ ᱠᱚᱣᱟ, ᱚᱠᱟ ᱨᱮᱫᱚ ᱠᱚ ᱯᱷᱟᱭᱨᱤᱝ ᱮᱫ ᱵᱚᱱᱟ, ᱟᱨ ᱚᱠᱟ ᱨᱮᱫᱚ ᱵᱚᱦᱚᱜ ᱠᱚᱨᱮ ᱠᱚ ᱡᱚᱨᱮ ᱟᱵᱚᱱ ᱠᱟᱱᱟ᱾ ᱮᱱᱦᱚᱸ ᱟᱹᱫᱤᱵᱟᱹᱥᱤᱢ ᱦᱟᱹᱯᱤ ᱟᱠᱟᱱᱟ, ᱮᱱᱦᱚᱸ ᱩᱱᱤᱭᱟᱜ ᱜᱮᱢ ᱠᱟᱹᱢᱤ ᱠᱟᱱᱟ, ᱮᱱᱦᱚᱸ ᱩᱱᱤᱭᱟᱜ ᱠᱮᱪᱟᱜ ᱨᱩᱴᱤ ᱡᱚᱡᱚᱢ ᱵᱟᱢ ᱯᱟᱹᱪᱷᱞᱟᱹᱜ ᱠᱟᱱᱟ᱾ ᱛᱷᱩ! ᱫᱷᱤᱠ ᱛᱟᱢ ᱟᱢᱟᱜ ᱡᱤᱵᱚᱱ ᱱᱚᱝᱠᱟ ᱨᱮ ᱟᱢᱟᱜ ᱫᱷᱤᱠ᱾ ᱡᱩᱫᱤ ᱵᱟᱵᱚᱱ ᱪᱤᱨᱜᱟᱹᱞᱚᱜᱼᱟ, ᱵᱟᱵᱚᱱ ᱪᱮᱛᱟᱱᱚᱜᱼᱟ, ᱟᱨ ᱟᱵᱚᱨᱮᱱ ᱦᱚᱲ ᱜᱮ ᱡᱩᱫᱤ ᱟᱠᱚᱣᱟᱜ ᱨᱮᱵᱚᱱ ᱠᱟᱹᱢᱤᱭᱟ, ᱮᱱᱠᱷᱟᱱ ᱱᱚᱝᱠᱟ ᱜᱮᱠᱚ ᱦᱟᱹᱞᱤᱠ ᱵᱚᱱᱟ᱾ ᱱᱤᱭᱟᱹ ᱫᱚ ᱵᱷᱟᱹᱜᱤ ᱞᱮᱠᱟ ᱵᱟᱲᱟᱭ ᱫᱚᱦᱚ ᱠᱟᱜ ᱛᱟᱵᱚᱱ ᱢᱟ᱾ ᱱᱚᱝᱠᱟ ᱜᱮᱠᱚ ᱦᱟᱹᱞᱤᱠ ᱵᱚᱱᱟ᱾ ᱟᱵᱚ ᱦᱚᱸᱵᱚ ᱢᱟᱹᱱᱢᱤ ᱠᱟᱱᱟ, ᱱᱚᱣᱟ ᱫᱤᱥᱚᱢ ᱨᱮ ᱟᱵᱚᱣᱟᱜ ᱦᱚᱠ ᱟᱨ ᱟᱹᱭᱫᱟᱹᱨᱤ ᱢᱮᱱᱟᱜᱼᱟ᱾ ᱦᱚᱠ ᱟᱨ ᱟᱹᱭᱫᱟᱹᱨᱤ ᱢᱮᱱᱟᱜᱼᱟ᱾ 5000 ᱚᱲᱟᱜ ᱠᱚ ᱟᱛᱟᱨ ᱜᱤᱰᱤ ᱠᱟᱜᱼᱟ᱾ ᱟᱵᱚᱨᱮᱱ ᱦᱚᱲ ᱠᱚᱣᱟᱜ ᱢᱚণᱤᱯᱩᱨ ᱨᱮ ᱟᱹᱫᱤᱵᱟᱹᱥᱤ ᱟᱹᱛᱩ, ᱟᱹᱫᱤᱵᱟᱹᱥᱤ ᱦᱚᱲ ᱠᱚᱣᱟᱜ 5000 ᱚᱲᱟᱜ ᱠᱚ ᱟᱛᱟᱨ ᱜᱤᱰᱤ ᱠᱟᱜᱼᱟ᱾ ᱜᱷᱚᱴᱚᱱᱟ ᱜᱷᱚᱴᱟᱣ ᱠᱟᱛᱮ 76, 77 ᱰᱮᱡ ᱯᱚᱨᱮ ᱩᱛᱟᱹᱨ ᱟᱠᱥᱚᱱ ᱠᱚ ᱦᱟᱛᱟᱣ ᱟᱠᱟᱫᱼᱟ᱾ ᱚᱱᱟ ᱦᱚᱸ ᱢᱤᱫ ᱦᱚᱲ ᱜᱮᱠᱚ ᱟᱨᱮᱥᱴ ᱟᱠᱟᱫᱮᱭᱟ᱾ ᱠᱷᱟᱹᱛᱤᱨ ᱵᱟᱹᱱᱩᱜ ᱟᱹᱱᱤᱡ᱾ ᱚᱠᱚᱭ ᱵᱤᱡᱮᱯᱤ ᱥᱚᱨᱠᱟᱨ ᱦᱚᱸ ᱠᱷᱟᱹᱛᱤᱨ ᱵᱟᱹᱱᱩᱜ ᱟᱹᱱᱤᱡ᱾ ᱱᱮᱛᱟ ᱟᱨ ᱮᱴᱟᱜ ᱯᱟᱨᱴᱤ ᱱᱮᱛᱟ ᱢᱚᱱᱛᱨᱤ ᱠᱚᱣᱟᱜ ᱦᱚᱸ ᱠᱷᱟᱹᱛᱤᱨ ᱵᱟᱹᱱᱩᱜ ᱟᱹᱱᱤᱡ᱾ ᱵᱟᱠᱷᱟᱱ ᱦᱩᱱᱟᱹᱝ ᱠᱚ ᱨᱚᱲ ᱠᱮᱭᱟ ᱱᱤᱛᱚᱜ ᱫᱷᱟᱹᱵᱤᱡ ᱛᱮ᱾ ᱚᱱᱟ ᱛᱮᱜᱮ ᱛᱚ ᱯᱟᱨᱴᱤ ᱨᱮ ᱪᱮᱛᱟᱱ ᱨᱮ ᱵᱟᱝ ᱵᱷᱚᱨᱥᱟ ᱠᱟᱛᱮ ᱟᱯᱟᱱ ᱟᱹᱯᱤᱱ ᱥᱚᱝᱜᱚᱴᱷᱚᱱ ᱡᱟᱦᱟᱸ ᱵᱚᱱ ᱵᱮᱨᱮᱫ ᱟᱠᱟᱫ ᱫᱚ, ᱚᱱᱟ ᱥᱚᱝᱜᱚᱴᱷᱚᱱ ᱪᱮᱛᱟᱱ ᱛᱮ ᱞᱟᱹᱲᱦᱟᱹᱭ ᱪᱟᱹᱞᱩ ᱟᱠᱟᱱᱟ ᱱᱤᱛᱚᱜ᱾ ᱥᱚᱝᱜᱚᱴᱷᱚᱱ ᱯᱟᱦᱴᱟ ᱠᱷᱚᱱ ᱵᱚᱱ ᱞᱟᱹᱲᱦᱟᱹᱭ ᱠᱟᱱᱟ ᱜᱚᱴᱟ ᱯᱟᱲᱟ ᱜᱮ, ᱵᱷᱟᱨᱚᱛ ᱫᱤᱥᱚᱢ ᱨᱮᱭᱟᱜ ᱡᱚᱛᱚ ᱨᱟᱡᱽᱡᱚ ᱨᱮᱜᱮ᱾ ᱯᱟᱨᱴᱤ ᱚᱠᱚᱭ ᱦᱚᱸ ᱵᱟᱠᱚ ᱠᱟᱹᱢᱤ ᱠᱟᱱᱟ᱾ ᱯᱟᱨᱴᱤ ᱪᱮᱛᱟᱱ ᱨᱮ ᱵᱷᱚᱨᱥᱟ ᱠᱚ ᱢᱩᱪᱟᱹᱫ ᱠᱮᱜᱼᱟ ᱦᱚᱲ ᱦᱚᱯᱚᱱ ᱠᱚ᱾ ᱟᱫᱚ ᱢᱟ ᱢᱩᱪᱟᱹᱫ ᱨᱮ ᱱᱚᱣᱟ ᱜᱤᱧ ᱱᱮᱦᱚᱨ ᱵᱚᱱᱟ, ᱵᱚᱛᱚᱨ ᱜᱮ ᱵᱚᱛᱚᱨ ᱦᱤᱡᱩᱜ ᱠᱟᱱ ᱵᱟᱹᱭᱨᱤ ᱠᱚᱣᱟᱜ ᱥᱮᱸᱜᱮᱞ ᱵᱚᱱ ᱤᱬᱤᱡ ᱢᱟ᱾ ᱚᱱᱟ ᱫᱚ ᱱᱚᱝᱠᱟ ᱛᱮ ᱤᱬᱤᱡᱚᱜᱼᱟ, ᱡᱮᱢᱚᱱ ᱦᱤᱡᱩᱜ ᱠᱟᱱᱟ ᱤᱞᱮᱠᱥᱚᱱ ᱨᱮ ᱫᱚᱲᱦᱟ ᱵᱷᱩᱞ ᱟᱞᱚᱵᱚᱱ ᱠᱟᱹᱢᱤ ᱢᱟ᱾ ᱡᱟᱦᱟᱸᱭ ᱟᱵᱚ ᱠᱚ ᱢᱩᱪᱟᱹᱫ ᱞᱟᱹᱜᱤᱫ ᱮ ᱨᱤᱠᱟᱹᱭᱮᱜᱼᱟ, ᱩᱱᱤ ᱴᱷᱮᱱ ᱫᱚ ᱦᱩᱭᱟᱹ ᱛᱮ ᱦᱩᱭᱟᱹ ᱵᱷᱳᱴ ᱫᱚ ᱟᱞᱚᱵᱚᱱ ᱜᱤᱰᱤ ᱢᱟ, ᱛᱟᱠᱤ ᱩᱱᱤ ᱫᱚ ᱥᱚᱨᱠᱟᱨ ᱫᱚᱵᱟᱨᱟ ᱟᱞᱚᱭ ᱦᱤᱡᱩᱜ ᱢᱟ᱾ ᱵᱟᱝᱠᱷᱟᱱ ᱫᱚ ᱱᱚᱝᱠᱟ ᱜᱮ ᱟᱵᱚ ᱫᱚ ᱨᱚ ᱛᱤᱡᱩ ᱞᱮᱠᱟ᱾ ᱢᱟ ᱛᱟᱵᱚᱱ ᱡᱚᱦᱟᱨ ᱜᱮ᱾